ᱦᱮᱞᱳ ᱜᱟᱛᱮ ᱠᱚ, ᱪᱮᱫ ᱞᱮᱠᱟ ᱯᱮ ᱛᱟᱦᱮᱸ ᱵᱟᱲᱟᱭᱟ? ᱟᱥᱚᱜ ᱠᱟᱹᱱᱟᱹᱧ ᱢᱚᱡᱽ ᱜᱮ ᱢᱮᱱᱟᱜ ᱵᱟᱲᱟ ᱯᱮᱭᱟ᱾ ᱱᱚᱜᱼᱚᱭ ᱛᱮᱦᱮᱧ ᱫᱚ ᱨᱮᱭᱟᱲ ᱠᱟᱱᱟ, ᱠᱩᱣᱟᱹᱥᱟᱣ ᱠᱟᱫᱟᱭ᱾ ᱱᱚᱜᱼᱚ ᱱᱚᱝᱠᱟ ᱧᱩᱛ ᱠᱟᱭ᱾ ᱱᱚᱜᱼᱚ ᱱᱚᱝᱠᱟ ᱧᱩᱛ ᱠᱟᱜᱼᱟᱭ᱾ ᱱᱚᱜᱼᱚᱭ ᱞᱮ ᱪᱟᱞᱟᱜ ᱠᱟᱱᱟ ᱛᱮᱦᱮᱧ ᱫᱚ ᱠᱟᱹᱢᱤ ᱛᱮ᱾ ᱵᱷᱤᱰᱤᱭᱳ ᱢᱩᱪᱟᱹᱫ ᱫᱷᱟᱹᱨᱤᱡ ᱧᱮᱞ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱨᱮᱭᱟᱲ ᱠᱟᱱᱟ, ᱦᱚᱸᱜᱼᱚᱭ ᱜᱟᱢᱪᱷᱟ ᱛᱮᱧ ᱤᱭᱟᱹᱣ ᱠᱟᱱᱟ᱾ ᱧᱩᱛ ᱠᱟᱜᱼᱟᱭ ᱟᱹᱰᱤ ᱠᱟᱡᱟᱠ, ᱠᱟᱲᱟᱝ ᱠᱩᱪ ᱧᱩᱛ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱨᱤᱧ ᱪᱟᱞᱟᱜ ᱠᱟᱱᱟ᱾ ᱱᱚᱜᱼᱚᱭ ᱪᱟᱞᱟᱜ ᱠᱟᱹᱱᱟᱹᱧ᱾ ᱱᱚᱜᱼᱚ ᱱᱚᱝᱠᱟ ᱛᱮ ᱦᱩᱲᱩ ᱠᱚᱠᱚ ᱜᱮᱫ ᱜᱤᱛᱤᱡ ᱠᱟᱫᱟ᱾ ᱱᱚᱜᱼᱚᱭ ᱪᱮᱫ ᱞᱮᱠᱟᱭ ᱧᱩᱛ ᱠᱟᱫᱟᱭ, ᱪᱟᱸᱫᱳᱭ ᱨᱟᱠᱟᱵ ᱠᱟᱱᱟ ᱟᱹᱰᱤ ᱞᱟᱹᱴᱩ, ᱮᱱᱦᱚᱸᱭ ᱧᱩᱛ ᱠᱟᱫᱟ ᱟᱹᱰᱤ ᱠᱟᱡᱟᱠ᱾ ᱚᱱᱠᱟ ᱫᱚ ᱠᱟᱹᱥᱤ ᱫᱟᱨᱮ ᱠᱚ ᱢᱚᱰᱷᱟᱣ ᱠᱟᱹᱱᱟᱹᱧ ᱠᱟᱹᱢᱤ ᱛᱮ᱾ ᱠᱟᱹᱢᱤ ᱛᱤᱧ ᱢᱚᱰᱷᱟᱣ ᱠᱟᱱᱟ᱾ ᱟᱨ ᱡᱟᱦᱟᱸᱭ ᱱᱟᱣᱟ ᱜᱮ ᱤᱭᱩᱴᱩᱵᱽ ᱪᱮᱱᱮᱞ ᱨᱮᱯᱮ ᱦᱮᱡ ᱟᱠᱟᱱ ᱠᱷᱟᱡ, ᱥᱟᱵᱥᱠᱨᱟᱭᱤᱵᱽ ᱠᱟᱛᱮ ᱫᱚᱦᱚ ᱠᱟᱛᱟᱵᱚᱱ ᱯᱮ, ᱟᱨ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱯᱷᱩᱞ ᱵᱷᱤᱰᱤᱭᱳ ᱣᱟᱪ ᱛᱟᱵᱚᱱ ᱯᱮ᱾ ᱛᱟᱭᱚᱢ ᱨᱮ ᱟᱨᱦᱚᱸ ᱵᱟᱨ ᱦᱚᱲ ᱢᱮᱱᱟᱜ ᱠᱤᱱᱟ, ᱦᱤᱡᱩᱜ ᱠᱟᱱᱟ ᱠᱤᱱ᱾ ᱱᱚᱣᱟ ᱫᱚ ᱢᱚᱰᱷᱟᱣ ᱠᱟᱱᱟ ᱥᱮᱛᱟᱜ ᱥᱮᱛᱟᱜ ᱨᱮ, 7ᱴᱟ ᱵᱟᱡᱟᱣ ᱠᱟᱱᱟ᱾ ᱥᱟᱹᱜᱩᱱ ᱥᱮᱛᱟᱜ ᱡᱚᱦᱟᱨ᱾ ᱧᱮᱞ ᱫᱟᱞᱮ ᱛᱤᱱᱟᱹᱜ ᱜᱟᱱ ᱛᱚᱞ ᱦᱩᱭᱩᱜ ᱠᱟᱱᱟ ᱛᱮᱦᱮᱧ᱾ ᱱᱚᱜᱼᱚ ᱱᱚᱝᱠᱟᱛᱮ ᱟᱹᱞᱩ ᱠᱚᱨᱮᱱᱟᱜ ᱠᱚ ᱨᱮᱰᱤ ᱠᱟᱫᱟ ᱦᱟᱸᱜ, ᱟᱹᱞᱩ ᱦᱟᱸᱜ ᱠᱚ ᱨᱚᱦᱚᱭᱟ᱾ ᱱᱚᱜᱼᱚᱭ ᱱᱚᱜᱼᱚ ᱱᱚᱝᱠᱟᱛᱮ ᱥᱤ ᱠᱟᱜᱼᱟ ᱠᱚ, ᱥᱤ ᱴᱷᱤᱠ ᱠᱟᱫᱟ ᱠᱚ᱾ ᱥᱟᱨ ᱠᱚ ᱮᱢᱟᱣᱟᱜᱼᱟ, ᱥᱤᱢᱤᱡ ᱥᱟᱨ᱾ ᱧᱩᱛ ᱟᱠᱟᱫ ᱚᱠᱟ ᱞᱮᱠᱟ ᱦᱟᱱᱮ, ᱦᱟᱹᱱᱤ ᱪᱟᱸᱫᱳᱭ ᱨᱟᱠᱟᱵ ᱠᱟᱱᱟ᱾ ᱚᱠᱟ ᱥᱮᱫ ᱵᱟᱝ ᱛᱚᱞ ᱦᱩᱭᱩᱜ, ᱱᱚᱜᱼᱚ ᱱᱟ ᱠᱚ ᱜᱚᱰᱟ ᱛᱚᱞ ᱦᱩᱭᱩᱜᱼᱟ ᱥᱮ ᱭᱟ? ᱟᱨ ᱠᱩᱲᱤ ᱟᱨ ᱢᱤᱫ ᱦᱚᱲ ᱫᱚ? ᱫᱟᱠᱟ ᱠᱚᱯᱮ ᱡᱚᱢ ᱠᱮᱜᱼᱟ ᱯᱮ ᱢᱟ? ᱦᱮᱸ? ᱫᱟᱠᱟ ᱯᱮ ᱡᱚᱢ ᱠᱮᱫᱟ ᱥᱮ? ᱳᱨᱮ ᱵᱟᱯ ᱨᱮ, ᱱᱤᱛ ᱠᱷᱚᱱᱟᱜ ᱜᱮ ᱨᱮᱭᱟᱲ ᱠᱟᱱᱟ᱾ 6 ᱵᱟᱡᱮ ᱦᱩᱭᱩᱜ ᱫᱚᱨᱠᱟᱨ, 6 ᱵᱟᱡᱮ ᱦᱩᱭᱩᱜ ᱫᱚᱨᱠᱟᱨ᱾ 7 ᱵᱟᱡᱟᱣ ᱮᱱᱟ᱾ ᱦᱚᱲ ᱠᱚ ᱪᱟᱞᱟᱣ ᱮᱱᱟ 6 ᱵᱟᱡᱮ ᱨᱮ ᱦᱚᱲ᱾ ᱞᱚᱜᱚᱱ ᱯᱮ ᱦᱮᱡ ᱞᱮᱱᱟ᱾ 6 ᱵᱟᱡᱮ ᱜᱮᱯᱮ ᱦᱤᱡᱩᱜ ᱠᱟᱱᱟ, ᱦᱚᱞᱟ ᱥᱚᱠᱟᱞ ᱵᱚᱱ ᱠᱚᱞ ᱠᱮᱭᱟ ᱥᱮ᱾ ᱛᱤᱱᱟᱹᱜ ᱢᱮᱱᱟᱜ ᱛᱮ, ᱛᱤᱱᱟᱹᱜ? ᱦᱮᱸ? ᱛᱤᱱᱟᱹᱜ ᱢᱮᱱᱟᱜᱼᱟ? 0.75 ᱵᱤᱜᱷᱟ᱾ ᱦᱮᱸ? 0.75 ᱵᱤᱜᱷᱟ᱾ ᱚ, ᱛᱚᱞ ᱵᱚᱞᱮ᱾ ᱠᱷᱟᱹᱞᱤ ᱛᱚᱞ ᱜᱤᱛᱤᱡ ᱥᱮ? ᱠᱷᱟᱹᱞᱤ ᱛᱚᱞ ᱜᱤᱛᱤᱡ᱾ 0.75 ᱵᱤᱜᱷᱟ᱾ ᱵᱟᱱᱮ ᱪᱷᱚᱲᱮ ᱫᱚ᱾ ᱟᱞᱮ ᱥᱮᱫ ᱫᱚ 50 ᱥᱚᱛᱚᱠ ᱨᱮ 1 ᱵᱤᱜᱷᱟᱹ᱾ ᱦᱩᱲᱩ ᱚᱱᱟ ᱠᱚ ᱠᱟᱱᱟ ᱥᱮ? ᱚᱱᱟ ᱠᱚ, ᱚᱱᱟ᱾ ᱦᱮᱸ, ᱩᱱᱤᱭᱟᱜ ᱠᱟᱱ ᱜᱮᱭᱟ, ᱢᱩᱥᱞᱤᱢᱟᱜ᱾ ᱦᱮᱸ, ᱱᱤᱭᱟᱹ ᱠᱚᱜᱮ ᱮᱸᱰᱮ ᱟᱨ ᱮᱸᱰᱮ᱾ ᱱᱤᱭᱟᱹ ᱠᱚᱜᱮ᱾ ᱚᱱᱟ ᱟᱨᱦᱚᱸ ᱦᱩᱲᱩ ᱫᱚ ᱦᱩᱭ ᱠᱮᱫ, ᱦᱩᱭ ᱠᱮᱫ᱾ ᱳᱭ ᱱᱚᱣᱟᱴᱟᱜ ᱫᱚ, ᱱᱚᱣᱟᱴᱟᱜ ᱫᱚ ᱦᱩᱭ ᱠᱮᱫ ᱛᱟᱭᱟ᱾ ᱱᱤᱭᱟᱹᱴᱟᱜ ᱫᱚ ᱵᱟᱝ ᱠᱟᱱᱟ, ᱴᱷᱤᱠ ᱜᱮᱭᱟ, ᱦᱤᱡᱩᱜ ᱤᱭᱟᱹ ᱫᱚ ᱵᱟᱝ ᱠᱟᱱᱟ, ᱦᱟᱱᱟ ᱥᱟᱨ ᱢᱩᱥᱞᱤᱢᱟᱜ ᱫᱚ, ᱦᱟᱱᱟ ᱨᱮᱭᱟᱜ ᱫᱚ᱾ ᱵᱟᱭᱟ, ᱱᱚᱣᱟ ᱜᱮ ᱵᱟᱹᱧ ᱧᱮᱞ ᱠᱟᱫᱮᱭᱟ, ᱚᱱᱟ ᱠᱚᱸᱰᱷᱟ ᱠᱚ ᱨᱚᱦᱚᱭ᱾ ᱤᱥ ᱠᱨᱚᱢ᱾ ᱫᱩᱲᱩᱵ ᱠᱟᱛᱮᱧ ᱛᱚᱞ ᱠᱟᱜ ᱠᱟᱱᱟ ᱥᱮ ᱵᱟᱨᱭᱟ ᱴᱤ᱾ ᱟᱨᱦᱚᱸ ᱵᱟᱨ ᱦᱚᱲ ᱠᱤᱱ ᱦᱤᱡᱩᱜ ᱠᱟᱱ ᱛᱟᱞᱮᱭᱟ᱾ ᱦᱟᱹᱨᱤᱧ ᱪᱟᱸᱫᱚ ᱧᱮᱞ ᱢᱮ ᱛᱤᱱᱟᱹᱜ ᱪᱚᱴ ᱨᱮ ᱨᱟᱠᱟᱵ ᱠᱟᱱᱟᱭ᱾ ᱰᱤᱜᱽ ᱰᱤᱜᱽ᱾ ᱚᱱᱟ ᱠᱚᱨᱮ ᱟᱹᱞᱩ ᱠᱚᱠᱚ ᱨᱚᱦᱚᱭᱟ, ᱥᱟᱦᱟᱨ ᱠᱚᱠᱚ ᱜᱤᱰᱤᱭᱮᱫᱟ, ᱜᱩᱨᱤᱡ ᱥᱟᱦᱟᱨ ᱠᱚ᱾ ᱱᱚᱰᱮ ᱡᱟᱹᱱᱩᱢ ᱫᱟᱨᱮ᱾ ᱱᱚᱜᱼᱚᱭ ᱪᱮᱫ ᱞᱮᱠᱟ ᱡᱟᱹᱱᱩᱢ ᱫᱟᱨᱮ ᱧᱮᱞᱚᱜ ᱠᱟᱱᱟ, ᱛᱤᱱᱟᱹᱜ ᱡᱷᱟᱠᱟᱥ ᱧᱮᱞᱚᱜ ᱠᱟᱱᱟ, ᱦᱟᱭᱨᱮ ᱵᱟᱯ ᱨᱮ᱾ ᱛᱤᱦᱤᱧ ᱫᱚ ᱟᱞᱮ ᱴᱚᱞᱟ ᱨᱮ ᱯᱷᱩᱴᱵᱚᱞ ᱜᱟᱛᱮᱜ ᱦᱩᱭᱩᱜᱼᱟ᱾ ᱯᱷᱩᱴᱵᱚᱞ ᱜᱟᱛᱮᱜ ᱥᱮ? ᱟᱨ ᱛᱤᱦᱤᱧ ᱫᱚ ᱯᱷᱩᱴᱵᱚᱞ ᱜᱟᱛᱮᱜ ᱠᱟᱱᱟ᱾ ᱧᱮᱞ ᱦᱚᱪᱚ ᱵᱚᱱᱟᱹᱧ, ᱚᱱᱟᱛᱮ ᱥᱮᱛᱟᱜ ᱞᱮ ᱦᱮᱡ ᱟᱠᱟᱱᱟ᱾ ᱪᱟᱞᱟᱜ ᱟᱞᱮ, ᱟᱞᱮ ᱦᱚᱸ᱾ ᱟᱞᱮ ᱦᱚᱸᱞᱮ ᱪᱟᱞᱟᱜᱼᱟ᱾ ᱢᱩᱴ ᱨᱮ ᱦᱮᱱᱟᱜ ᱞᱮᱭᱟ᱾ ᱟᱞᱮ ᱦᱚᱸ ᱢᱤᱫ ᱴᱤᱢ ᱢᱮᱱᱟᱜ ᱞᱮᱭᱟ, ᱟᱞᱮ ᱦᱚᱸᱞᱮ ᱜᱟᱛᱮᱜᱼᱟ ᱦᱟᱸᱜ᱾ ᱱᱚᱸᱰᱮ ᱞᱮ ᱜᱟᱛᱮ ᱞᱮᱱ ᱜᱮᱭᱟ ᱱᱚᱣᱟᱴᱟᱜ ᱢᱟᱴᱷ ᱨᱮ, ᱟᱫᱚ ᱦᱟᱸᱜ ᱞᱮ ᱜᱟᱛᱮᱜᱼᱟ ᱦᱟᱱᱟᱴᱟᱜ ᱢᱟᱴᱷ ᱨᱮ᱾ ᱧᱮᱞ ᱛᱟᱵᱚᱱ ᱯᱮ ᱵᱷᱤᱰᱤᱭᱳ ᱦᱟᱸᱜ ᱢᱩᱪᱟᱹᱫ ᱫᱷᱟᱹᱨᱤᱡ ᱪᱮᱫ ᱞᱮᱠᱟ ᱞᱮ ᱜᱟᱛᱮᱜ ᱠᱟᱱᱟ᱾ ᱱᱚᱸᱰᱮ ᱜᱮ 1 ᱵᱤᱜᱷᱟᱹ ᱢᱮᱱᱟᱜ ᱛᱟᱭᱟ᱾ ᱜᱩᱰ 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 ᱜᱩᱰ᱾ ᱠᱨᱤᱠᱮᱴ ᱵᱟᱹᱠᱤᱱ ᱧᱮᱞᱚᱜ ᱠᱟᱱ ᱱᱤᱛ ᱦᱚᱸ᱾ ᱜᱟᱯᱟ 1700 ᱠᱟᱛᱮ ᱯᱷᱤᱠᱥ ᱠᱮᱫᱟ, ᱟᱹᱜᱩᱭᱮᱫᱼᱟ ᱵᱟᱵᱞᱩ᱾ ᱡᱟᱣᱨᱟ ᱰᱷᱮᱨ ᱧᱚᱜ ᱦᱚᱲ ᱞᱟᱜᱟᱜᱼᱟ᱾ ᱡᱟᱣᱨᱟ ᱰᱷᱮᱨ ᱧᱚᱜ ᱦᱚᱲ ᱞᱟᱜᱟᱜᱼᱟ᱾ 1700 ᱠᱟᱛᱮ᱾ ᱰᱷᱮᱨ ᱧᱚᱜ ᱦᱚᱲ ᱞᱟᱜᱟᱜᱼᱟ ᱭᱟ, ᱯᱩᱨᱟᱹ ᱦᱚᱲ ᱫᱚ ᱞᱟᱸᱜᱟ ᱦᱚᱸ᱾ 4 ᱵᱤᱜᱷᱟᱹ, 4 ᱵᱤᱜᱷᱟᱹ᱾ ᱪᱷᱚ ᱡᱚᱱᱟ ᱵᱚᱱ ᱪᱟᱞᱟᱜᱼᱟ᱾ 3 ᱵᱤᱜᱷᱟᱹ᱾ ᱵᱤᱜᱷᱟᱹ ᱨᱮ ᱟᱢ ᱫᱚ ᱫᱷᱚᱨᱟᱣ ᱠᱟᱢ, 2 ᱵᱤᱜᱷᱟᱹ ᱨᱮ ᱢᱤᱫ ᱦᱚᱲ ᱫᱚ ᱞᱟᱜᱟᱜ ᱜᱮᱭᱟ ᱡᱟᱣᱨᱟ᱾ ᱵᱟᱭ ᱡᱟᱣᱨᱟ ᱫᱟᱲᱮᱭᱟᱜᱼᱟ 1 ᱵᱤᱜᱷᱟᱹ ᱨᱮ ᱢᱤᱫ ᱦᱚᱲ, ᱵᱟᱨ ᱦᱚᱲ᱾ 6-7 ᱡᱚᱱᱟ ᱪᱟᱞᱟᱜ ᱦᱩᱭᱩᱜᱼᱟ᱾ ᱥᱟᱛ ᱡᱚᱱᱟ ᱵᱚᱱ ᱪᱟᱞᱟᱣ ᱞᱮᱱᱠᱷᱟᱱ ᱦᱩᱭ ᱩᱛᱟᱹᱨᱚᱜᱼᱟ ᱮᱠᱫᱚᱢ 4 ᱵᱤᱜᱷᱟᱹ ᱵᱚᱱ ᱛᱚᱞ ᱡᱟᱣᱨᱟ ᱩᱛᱟᱹᱨᱟ᱾ ᱠᱟᱹᱴᱤᱡ ᱜᱮᱭᱟ ᱥᱮ ᱪᱮᱫ ᱭᱟ ᱜᱚᱲ ᱭᱟ? ᱦᱮᱸ? ᱠᱟᱹᱴᱤᱡ ᱜᱮᱭᱟ ᱥᱮ ᱪᱮᱫ ᱜᱚᱲ? ᱠᱟᱹᱴᱤᱡ ᱜᱤᱧ ᱧᱮᱞᱮᱫ ᱠᱟᱱ᱾ ᱰᱟᱵᱞᱩ ᱚᱱᱟ ᱤᱭᱟᱹᱛᱮ ᱯᱟᱭᱥᱟ ᱵᱟᱹᱧ ᱮᱢᱟ ᱠᱟᱣᱫᱮᱭᱟ ᱮᱱᱦᱤᱞᱳᱜ᱾ ᱚᱠᱟ ᱦᱤᱞᱳᱜ ᱮᱢᱟ ᱠᱟᱣᱫᱮᱭᱟ? ᱚ, ᱚᱱᱮ 500 ᱴᱟᱠᱟᱭ ᱤᱢᱟᱹᱧ᱾ ᱦᱮᱸ᱾ ᱱᱮᱛᱟᱨ 200 ᱴᱟᱠᱟ ᱨᱩᱣᱟᱹᱲ ᱢᱮ ᱦᱟᱸᱜ᱾ ᱦᱮᱸ᱾ ᱚᱱᱟ ᱤᱭᱟᱹᱛᱮ ᱵᱟᱹᱧ ᱮᱢ ᱠᱟᱣᱫᱮᱭᱟ᱾ ᱜᱟᱹᱭ ᱟᱲᱟᱝ ᱤᱧᱟᱹᱜ ᱜᱮ ᱰᱷᱮᱨ ᱯᱟᱭᱥᱟ ᱠᱚ ᱫᱚᱦᱚ ᱠᱟᱜ ᱠᱟᱱᱟ, ᱚᱱᱮ ᱚᱱᱠᱟ ᱵᱟᱰᱟᱭ᱾ ᱟᱨ ᱟᱢ ᱫᱚ ᱴᱷᱤᱠ, ᱟᱢ ᱫᱚᱢ ᱫᱷᱟᱯᱟᱫᱟᱨ ᱠᱟᱱᱟᱢ, ᱟᱢ ᱫᱚ ᱪᱮᱫᱟᱜ ᱮᱢ ᱮᱢᱟ ᱠᱚᱣᱟ ᱚᱸᱰᱮ ᱦᱚᱲᱟᱜ ᱯᱟᱭᱥᱟ ᱫᱚ? ᱦᱮᱸ, ᱤᱧ ᱫᱚ ᱵᱟᱹᱧ ᱮᱢᱚᱜᱼᱟ ᱱᱚᱣᱟ ᱯᱚᱭᱥᱟ ᱫᱚ᱾ ᱟᱪᱪᱷᱟ, 25 ᱴᱟᱠᱟ ᱠᱷᱟᱱ 25 ᱴᱟᱠᱟ, 125 ᱴᱟᱠᱟ ᱜᱮ ᱤᱧᱟᱹᱜ ᱛᱟᱦᱮᱱ ᱠᱟᱱᱟ᱾ ᱡᱚᱛᱚ ᱦᱚᱲᱟᱜ ᱛᱟᱦᱮᱱᱟ ᱵᱟᱨᱟᱵᱚᱨ, ᱥᱮ ᱵᱟᱝ? ᱟᱨᱮ, ᱩᱱᱠᱩ ᱦᱟᱹᱴᱤᱧ ᱜᱮ, ᱩᱱᱠᱩ ᱯᱷᱩᱞ ᱭᱟ, ᱩᱱᱠᱩᱣᱟᱜ ᱫᱚ᱾ ᱩᱱᱠᱩ ᱫᱚ ᱯᱷᱩᱞ ᱠᱚ ᱧᱟᱢ ᱠᱮᱫᱟ᱾ ᱤᱧᱟᱹᱜ ᱜᱮ ᱠᱷᱟᱹᱞᱤ 125 ᱴᱟᱠᱟ᱾ ᱚᱱᱠᱟ ᱫᱚ ᱛᱷᱚᱲᱤ ᱦᱩᱭᱩᱜᱼᱟ, ᱱᱮ ᱦᱚᱲᱟᱜ ᱜᱮᱢ ᱫᱚᱦᱚᱭ ᱛᱟᱠᱚ ᱠᱷᱟᱡ ᱫᱚ᱾ ᱚᱱᱟᱛᱮ ᱵᱟᱹᱧ ᱮᱢ ᱠᱟᱣᱫᱮᱭᱟ ᱯᱚᱭᱥᱟ᱾ 100 ᱴᱟᱠᱟ ᱠᱷᱟᱹᱞᱤ ᱨᱩᱣᱟᱹᱲ ᱫᱤᱧ᱾ ᱱᱚᱝᱠᱟ ᱫᱚᱦᱚ ᱠᱷᱟᱡ ᱫᱚ ᱪᱚᱯᱚᱡ ᱛᱮ ᱜᱟᱛᱮᱜ ᱤᱭᱟᱹᱛᱮ ᱠᱷᱟᱡ ᱛᱷᱚᱲᱤ ᱜᱮ ᱪᱟᱞᱟᱜᱼᱟ᱾ ᱦᱟᱱᱟ ᱟᱲᱮ ᱠᱷᱚᱱᱟᱜ ᱵᱚᱱ ᱛᱚᱞ ᱟᱹᱜᱩ ᱠᱮᱭᱟ, ᱦᱟᱱᱟ ᱟᱲᱮ ᱠᱷᱚᱱ ᱱᱚᱛᱮ ᱵᱚᱱ ᱛᱚᱞ ᱟᱹᱜᱩ ᱠᱮᱭᱟ, ᱱᱚᱣᱟ ᱵᱚᱱ ᱯᱟᱨᱚᱢᱟ᱾ ᱟᱨᱮ ᱵᱟᱯ ᱨᱮ, ᱛᱤᱦᱤᱧ ᱢᱟ ᱮᱠᱫᱚᱢ ᱧᱩᱛ ᱠᱟᱜᱼᱟ, ᱨᱮᱭᱟᱲ ᱠᱟᱱᱟ, ᱴᱷᱟᱱᱰᱟ ᱴᱷᱟᱱᱰᱟ ᱠᱩᱞ ᱠᱩᱞ᱾ ᱛᱟᱞᱟ ᱛᱟᱞᱟ ᱨᱮ ᱠᱟᱹᱢᱤ ᱠᱟᱜ ᱞᱮᱜᱮ᱾ ᱧᱮᱞ ᱛᱟᱵᱚᱱ ᱯᱮ ᱢᱩᱪᱟᱹᱫ ᱫᱷᱟᱹᱨᱤᱡ ᱦᱟᱸᱜ᱾ ᱚᱸᱰᱮ ᱪᱟ ᱧᱩ ᱞᱮ ᱫᱩᱲᱩᱵ ᱠᱟᱱᱟ᱾ ᱟᱫᱚ ᱠᱚ ᱢᱮᱛᱟᱭᱟ ᱛᱟᱦᱞᱮ ᱵᱤᱥᱠᱩᱴ᱾ ᱚᱠᱚᱭᱟᱜ ᱰᱷᱮᱨᱟ? ᱚᱱᱠᱟᱭ ᱫᱟᱠᱚ ᱜᱤᱫᱽᱨᱟᱹ ᱛᱚ᱾ ᱦᱳᱭ᱾ ᱦᱮᱸ, ᱟᱢ ᱫᱟᱫᱟ ᱫᱚ ᱰᱷᱮᱨ ᱜᱮ ᱟᱹᱜᱩ ᱠᱟᱜᱼᱟ᱾ ᱦᱟᱲᱟᱢ ᱦᱚᱲ ᱠᱚ ᱦᱚᱸᱜᱼᱚᱭ ᱤᱭᱟᱹ ᱛᱷᱟᱢᱟ ᱠᱚ ᱢᱩᱰᱟᱹᱭᱮᱫᱟ᱾ 100 ᱴᱟᱠᱟ ᱨᱮᱱᱟᱜ, ᱛᱟᱦᱞᱮ ᱩᱱᱤ ᱦᱩᱭᱩᱜᱼᱟ 150 ᱴᱟᱠᱟ ᱨᱮᱱᱟᱜ᱾ ᱟᱢ ᱢᱚᱛᱚᱢ ᱡᱚᱢ ᱠᱮᱫᱟ ᱭᱟ? ᱚᱠᱚᱭᱟᱜ? ᱦᱮᱸ ᱭᱟ᱾ ᱟᱹᱰᱤ ᱦᱩᱰᱤᱧ ᱫᱤᱧ᱾ ᱤᱧ ᱫᱚ ᱟᱭᱢᱟ ᱰᱷᱮᱨᱮᱢ ᱜᱩᱸᱰᱟᱹ ᱠᱮᱫᱟ, ᱤᱧ ᱫᱚ ᱜᱩᱸᱰᱟᱹᱭᱮᱫᱟ᱾ ᱟᱫᱚᱧ ᱢᱮᱱᱫᱟ, ᱥᱟᱞᱟ ᱤᱧ ᱫᱚ ᱟᱨᱤᱧ ᱨᱚᱲ ᱠᱮᱫᱟ ᱪᱮᱫ? ᱚᱱᱠᱟ ᱠᱷᱟᱡ ᱪᱟ ᱞᱮ ᱧᱩ ᱠᱮᱫᱟ᱾ ᱱᱚᱜᱼᱚᱭ ᱛᱟᱦᱞᱮ ᱵᱤᱥᱠᱩᱴ᱾ ᱚᱱᱠᱟᱧ ᱢᱮᱛᱟᱣ ᱠᱚᱣᱟ᱾ ᱫᱮᱞᱟ ᱵᱚᱱ, ᱫᱮᱞᱟ ᱵᱚᱱ᱾ ᱥᱟᱹᱨᱤᱭᱟᱜ ᱜᱮ ᱥᱮᱛᱟᱜ ᱢᱟᱹᱭ ᱛᱟᱠᱚ ᱵᱟᱹᱵᱩ ᱛᱟᱠᱚ ᱞᱟᱹᱜᱤᱫ᱾ ᱡᱟᱧ ᱩᱰᱩᱠ ᱞᱮᱱᱟ᱾ ᱚᱱᱟ ᱫᱚᱧ ᱢᱮᱱᱮᱫ ᱠᱟᱱ ᱥᱟᱞᱟ᱾ ᱞᱮ ᱪᱟᱞᱟᱣ ᱞᱮᱱ ᱜᱮ᱾ ᱢᱩᱪᱟᱹᱫ ᱫᱷᱟᱹᱨᱤᱡ ᱯᱮ ᱧᱮᱞ ᱛᱟᱵᱚᱱᱟ᱾ ᱱᱚᱜᱼᱚᱭ ᱞᱮ ᱢᱚᱰᱷᱟᱣ ᱠᱟᱱᱟ ᱱᱤᱛᱚᱜ ᱫᱚ᱾ ᱚᱱᱛᱮ ᱢᱟ 11:30 ᱵᱟᱡᱟᱜ ᱭᱟ᱾ ᱟᱨ ᱪᱮᱫ? 11:30 ᱵᱟᱡᱟᱜ ᱟᱨ ᱪᱮᱫ? 11:30ᱴᱟ ᱵᱟᱡᱟᱜ, ᱤᱱᱟᱹ ᱜᱮ ᱛᱚ ᱟᱨ ᱪᱮᱫ? ᱟᱫᱷᱟ ᱜᱷᱚᱱᱴᱟ ᱢᱟ ᱦᱩᱭ ᱟᱠᱟᱱ᱾ 11:30᱾ ᱚᱱᱟ ᱠᱚᱨᱮ ᱠᱚ ᱠᱟᱹᱢᱤᱭᱮᱫᱟ ᱟᱹᱰᱤ ᱠᱟᱡᱟᱠ᱾ ᱤᱧ ᱫᱚ ᱵᱟᱹᱫᱽ ᱵᱟᱹᱭᱦᱟᱹᱲ ᱠᱟᱹᱢᱤ ᱞᱮ ᱦᱮᱡ ᱟᱠᱟᱱᱟ᱾ ᱦᱮᱸ? ᱵᱟᱠᱷᱟᱡ ᱫᱮᱭᱟ, ᱪᱮᱫ ᱞᱮᱠᱟ ᱜᱚᱰᱟ ᱢᱮᱛᱟᱜ ᱠᱟᱱᱟ? 10 ᱠᱟᱴᱷᱟ ᱜᱚᱰᱟ ᱠᱟᱱᱟ ᱚᱱᱟ᱾ ᱛᱚᱞ ᱯᱟᱜ ᱯᱟᱜ ᱡᱤᱵᱚᱱ᱾ ᱛᱚᱞ ᱛᱚᱞ ᱛᱮ ᱛᱚᱞ ᱤᱭᱟᱹ ᱩᱛᱟᱹᱨᱚᱜ ᱟᱢ, ᱟᱢ ᱫᱚ ᱯᱟᱹᱛᱭᱟᱹᱣ ᱜᱮ ᱵᱟᱢ ᱟᱹᱭᱠᱟᱹᱣᱮᱫ ᱠᱟᱱ, ᱦᱤᱥᱟᱹᱵ ᱨᱮᱱᱟᱜ ᱠᱚ ᱞᱟᱹᱭᱟᱢ ᱠᱟᱱ ᱠᱷᱟᱱ᱾ ᱦᱮᱸ? 1-2 ᱠᱟᱴᱷᱟ, 1-2 ᱠᱟᱴᱷᱟ ᱰᱷᱮᱨ ᱠᱚ ᱞᱟᱹᱭᱟᱢ ᱠᱷᱟᱱ ᱟᱫᱚ ᱢᱮᱱᱟᱢ, "ᱦᱮᱸ, 10 ᱠᱟᱴᱷᱟ ᱠᱟᱱᱟ᱾" ᱦᱮᱸ, ᱦᱚᱸᱜᱼᱚ ᱱᱚᱣᱟ ᱦᱚᱸ ᱠᱟᱱᱟ, ᱦᱚᱸᱜᱼᱚᱭ᱾ ᱦᱚᱸᱜᱼᱚ ᱱᱚᱣᱟ ᱦᱚᱸ ᱠᱟᱱᱟ, ᱱᱚᱣᱟ᱾ ᱜᱚᱰᱟ ᱵᱚᱛᱚᱞ ᱦᱮᱣᱟᱭᱱᱟ ᱥᱮ? ᱠᱟᱹᱴᱤᱡ ᱠᱟᱹᱴᱤᱡ ᱧᱮᱞᱚᱜ ᱠᱟᱱᱟ᱾ ᱱᱚᱣᱟᱴᱟᱜ ᱦᱚᱸ ᱠᱟᱱᱟ, ᱱᱚᱣᱟ ᱦᱚᱸ᱾ ᱦᱮᱸ᱾ ᱱᱚᱣᱟᱴᱟᱜ ᱵᱚᱱ ᱛᱚᱞ ᱠᱟᱜ ᱞᱮᱜᱮ᱾ ᱱᱤᱭᱟᱹ ᱞᱟᱹᱴᱩᱣᱟᱜ ᱞᱟᱦᱟ ᱵᱚᱱ ᱛᱚᱞᱟ᱾ ᱞᱟᱹᱴᱩᱣᱟᱜ ᱞᱟᱦᱟ, ᱜᱤᱫᱽᱨᱟᱹᱣᱟᱜ ᱞᱟᱦᱟ ᱫᱚ ᱵᱟᱵᱚᱱ ᱛᱚᱞ᱾ ᱥᱮ ᱦᱟᱱᱟ ᱦᱚᱸ ᱠᱟᱱ ᱛᱤᱧᱟ᱾ ᱟᱫᱚ ᱱᱤᱭᱟᱹ ᱫᱚ ᱮᱠᱴᱟ ᱠᱩᱴᱩᱢ ᱠᱟᱜ᱾ ᱦᱮᱸ, ᱱᱤᱭᱟᱹ ᱠᱟᱱ ᱜᱮ ᱢᱟ᱾ ᱟᱫᱚ ᱱᱤᱭᱟᱹ ᱦᱩᱭ ᱫᱟᱲᱮᱭᱟᱜᱼᱟ, ᱱᱤᱭᱟᱹ, ᱱᱤᱭᱟᱹ᱾ ᱦᱮᱸ, ᱱᱤᱭᱟᱹ ᱵᱟᱱᱟᱨ ᱠᱟᱱ ᱜᱮ ᱢᱟ, ᱱᱤᱭᱟᱹ᱾ ᱦᱟᱱᱟ ᱫᱚ ᱵᱟᱝ ᱠᱟᱱᱟ᱾ ᱦᱮᱸ, ᱦᱟᱱᱟ ᱢᱟ ᱮᱴᱟᱜ ᱠᱩᱴᱩᱢ᱾ ᱦᱳᱭ᱾ ᱟᱫᱚ ᱵᱟᱱᱟᱨ ᱠᱟᱱᱟ ᱥᱮ ᱢᱤᱫᱴᱮᱡ ᱠᱟᱱᱟ, ᱛᱚᱞ ᱞᱮᱢ᱾ ᱴᱷᱤᱠ ᱜᱮᱭᱟ, ᱢᱩᱪᱟᱹᱫ ᱫᱷᱟᱹᱨᱤᱡ ᱧᱮᱞ ᱛᱟᱵᱚᱱ ᱯᱮ ᱵᱷᱤᱰᱤᱭᱳ, ᱞᱟᱭᱤᱠ ᱛᱟᱵᱚᱱ ᱯᱮ ᱟᱨ ᱠᱚᱢᱮᱱᱴ ᱠᱟᱛᱮ ᱵᱟᱰᱟᱭ ᱦᱚᱪᱚᱧ ᱯᱮ᱾ ᱵᱟᱹᱫᱽ ᱵᱟᱹᱭᱦᱟᱹᱲ ᱠᱟᱹᱢᱤ ᱪᱮᱫ ᱞᱮᱠᱟ ᱦᱩᱭᱩᱜ ᱠᱟᱱᱟ? ᱥᱮᱨᱮᱧ ᱟᱛᱮ ᱦᱚᱸᱢ ᱨᱚᱲᱟ᱾ ᱦᱮᱸ? ᱥᱮᱨᱮᱧ ᱟᱛᱮ᱾ ᱛᱟᱹᱨ ᱥᱮᱨᱮᱧ ᱞᱮᱠᱷᱟᱡ ᱪᱮᱫ ᱮᱢ ᱥᱮᱨᱮᱧ ᱟᱠᱚᱣᱟ? ᱢᱟ ᱟᱫᱚ ᱢᱩᱪᱟᱹᱫ ᱫᱷᱟᱹᱨᱤᱡ ᱠᱚ ᱧᱮᱞ ᱦᱚᱪᱚᱣᱟᱱ, ᱟᱨᱦᱚᱸ ᱢᱮᱱᱟᱜ ᱜᱮᱭᱟ ᱛᱮᱦᱮᱧ᱾ ᱱᱚᱜᱼᱚᱭ ᱞᱮ ᱠᱟᱹᱢᱤ ᱵᱷᱟᱜᱟᱣ ᱮᱱᱟ, ᱱᱚᱜᱼᱚᱭ ᱞᱮ ᱢᱚᱦᱰᱟᱣ ᱠᱟᱱᱟ ᱱᱤᱛᱚᱜ ᱫᱚ᱾ ᱱᱚᱜᱼᱚ ᱱᱚᱝᱠᱟ ᱞᱮ ᱠᱟᱹᱢᱤ ᱠᱮᱫᱟ᱾ ᱦᱟᱹᱱᱠᱤᱱ ᱠᱚᱲᱟ ᱠᱤᱱ ᱪᱟᱞᱟᱣ ᱠᱟᱱᱟᱭ, ᱦᱟᱱᱮ ᱦᱟᱸᱰᱮ ᱰᱟᱦᱟᱨ ᱨᱮ ᱛᱤᱸᱜᱩ ᱠᱟᱱᱟᱭ᱾ ᱵᱟᱹᱫᱽ ᱵᱟᱹᱭᱦᱟᱹᱲ ᱛᱮᱦᱮᱧ ᱫᱚ ᱥᱚᱠᱟᱞ ᱞᱮ ᱠᱟᱹᱢᱤ ᱠᱮᱫᱟ᱾ ᱚᱱᱠᱟ ᱠᱟᱛᱮ ᱜᱮ ᱦᱩᱲᱩ ᱠᱚᱠᱚ ᱜᱮᱫ ᱵᱟᱲᱟ ᱟᱠᱟᱜᱼᱟ᱾ ᱦᱟᱸᱰᱮ ᱠᱚ ᱴᱷᱤᱠ ᱠᱚ ᱞᱟᱜᱟᱣ ᱟᱠᱟᱜᱼᱟ᱾ ᱦᱟᱱᱮ ᱱᱚᱜᱼᱚᱭ ᱞᱮ ᱪᱟᱞᱟᱣ ᱠᱟᱱᱟ, ᱱᱤᱛᱚᱜ ᱫᱚ ᱢᱚᱦᱰᱟᱣ ᱠᱟᱱᱟᱞᱮ ᱚᱲᱟᱜ ᱛᱮ᱾ ᱱᱤᱛᱚᱜ ᱫᱚ ᱦᱟᱱᱟ ᱫᱟᱨᱮ ᱴᱷᱮᱡ ᱞᱮ ᱪᱟᱞᱟᱜᱼᱟ᱾ ᱡᱤᱨᱟᱹᱣ ᱦᱟᱛᱟᱲᱚᱜᱼᱟ ᱞᱮ᱾ ᱛᱤᱨᱮ ᱟᱹᱜᱩᱭᱮᱫ ᱛᱟᱞᱮᱭᱟ ᱢᱟᱞ᱾ ᱧᱮᱞᱮᱭᱟ ᱯᱮ ᱛᱤᱨᱮ ᱮᱢᱟᱭ ᱠᱟᱱᱟ ᱠᱚ ᱥᱮ ᱵᱟᱠᱚ ᱮᱢᱟᱭ ᱠᱟᱱᱟ᱾ ᱛᱤᱨᱮ ᱦᱤᱡᱩᱜ ᱠᱟᱱᱟ᱾ ᱚᱸᱰᱮ ᱡᱟᱹᱱᱩᱢ ᱫᱟᱨᱮ ᱠᱟᱹᱴᱤᱡ ᱠᱟᱹᱴᱤᱡ ᱡᱟᱹᱱᱩᱢ ᱡᱚ ᱠᱟᱱᱟ᱾ ᱚᱱᱮ ᱚᱸᱰᱮ ᱦᱚᱸ᱾ ᱳᱦᱳ᱾ ᱦᱟᱱᱠᱤᱱ ᱪᱟᱞᱟᱜ ᱠᱟᱱ ᱛᱟᱞᱮᱭᱟ ᱢᱟᱥᱴᱟᱨ᱾ ᱚᱠᱚᱭᱟᱜ ᱡᱚᱥ ᱠᱟᱱᱟ ᱭᱟ? ᱩᱱᱠᱤᱱ ᱜᱮ ᱠᱷᱩᱵ ᱢᱟᱥᱛᱤ ᱵᱮᱱ ᱢᱟᱨᱟᱣ ᱵᱟᱲᱟᱭ ᱫᱟᱠᱤᱱ᱾ ᱵᱟᱹᱫᱽ ᱵᱟᱹᱭᱦᱟᱹᱲ ᱠᱚ ᱠᱟᱹᱢᱤ ᱵᱟᱲᱟᱭᱮᱫᱟ, ᱚᱸᱰᱮ ᱢᱟᱥᱛᱤ ᱠᱤᱱ ᱢᱟᱨᱟᱣ ᱮᱫᱟ᱾ ᱦᱟᱸᱰᱮ ᱛᱷᱚᱲᱟ ᱜᱟᱱ ᱛᱚᱛᱚᱞ ᱞᱟᱜᱟᱣ ᱧᱚᱜ ᱠᱟᱛᱮ ᱥᱟᱦᱟᱱ ᱞᱟᱹᱜᱤᱫ ᱠᱚ ᱦᱟᱛᱟᱣᱟ᱾ ᱚᱠᱚᱭ? ᱦᱮᱸ, ᱦᱟᱸᱰᱮ ᱛᱚᱛᱚᱞ ᱞᱟᱜᱟᱣ ᱧᱚᱜ ᱦᱟᱸᱜ, ᱦᱟᱱᱮ ᱛᱚᱛᱚᱞ ᱠᱟᱱ ᱠᱚ᱾ ᱚᱠᱚᱭ ᱚᱱᱟ ᱫᱚ? ᱨᱩᱫᱽᱨᱚᱣᱟᱜ ᱢᱟᱸᱰᱟᱭᱟ ᱠᱟᱛᱮ ᱵᱩᱥᱩᱵ ᱛᱮ ᱯᱷᱨᱤ᱾ ᱞᱟᱹᱴᱩ ᱞᱟᱹᱴᱩ ᱵᱚᱡᱷᱟ᱾ ᱠᱷᱩᱱᱴᱤ ᱞᱮᱠᱟ᱾ ᱠᱷᱩᱱᱴᱤ ᱞᱮᱠᱟᱭ ᱛᱤᱸᱜᱩ ᱠᱟᱱᱟᱭ᱾ ᱟᱹᱭ ᱵᱟ᱾ ᱩᱱᱤ ᱠᱷᱩᱱᱴᱤ ᱞᱮᱠᱟ ᱠᱟᱛᱮ ᱚᱠᱟᱨᱮ ᱛᱤᱸᱜᱩ ᱠᱟᱱᱟᱭ? ᱦᱟᱸᱰᱮ, ᱦᱟᱹᱱᱤ᱾ ᱚᱸᱰᱮ, ᱩᱱᱤᱭ ᱛᱤᱸᱜᱩ ᱠᱟᱱ ᱛᱟᱞᱮᱭᱟᱭ᱾ ᱫᱷᱟᱯᱟᱫᱟᱨ᱾ ᱫᱷᱟᱯᱟᱫᱟᱨ ᱠᱟᱱᱟᱭ ᱱᱩᱭ ᱫᱚ᱾ ᱟᱞᱮ ᱥᱮᱫ ᱫᱚᱠᱚ ᱢᱮᱛᱟᱜ ᱠᱟᱱᱟ ᱫᱷᱟᱯᱟᱫᱟᱨ᱾ ᱴᱷᱤᱠᱟᱹᱫᱟᱨ ᱟᱞᱮ ᱥᱮᱫ᱾ ᱡᱤᱨᱟ, ᱵᱩᱴ᱾ ᱴᱷᱤᱠᱟᱹᱫᱟᱨ ᱠᱟᱱᱟᱭ᱾ ᱢᱟ, ᱱᱚᱣᱟ ᱠᱚᱨᱮ ᱵᱚᱱ ᱜᱩᱸᱰᱟᱹᱭ ᱢᱮ᱾ ᱡᱚᱢ ᱠᱟᱜ ᱞᱮᱜᱮ ᱵᱚᱱ᱾ ᱚᱸᱰᱮ ᱫᱚ ᱟᱹᱞᱩ ᱠᱚ ᱨᱚᱦᱚᱭᱟ ᱦᱟᱸᱜ, ᱱᱚᱜᱼᱚᱭ᱾ ᱵᱚᱞ ᱜᱟᱛᱮᱜ ᱧᱮᱞ ᱪᱟᱞᱟᱜ ᱦᱩᱭᱩᱜᱼᱟ ᱛᱮᱦᱮᱧ ᱫᱚ᱾ ᱪᱮᱫ ᱞᱮᱠᱟ ᱠᱚ ᱜᱟᱛᱮᱜ ᱠᱟᱱᱟ᱾ ᱜᱟᱯᱟ ᱯᱷᱟᱭᱱᱮᱞ ᱦᱩᱭᱩᱜᱼᱟ᱾ ᱪᱮᱫ ᱞᱮᱠᱟ ᱠᱚ ᱜᱟᱛᱮᱜᱼᱟ, ᱚᱠᱟ ᱠᱚᱨᱮᱱ ᱠᱚ, ᱛᱤᱨᱮ ᱜᱟᱛᱮᱜ ᱫᱚᱠᱚ ᱮᱦᱚᱵᱟ? ᱯᱚᱭᱥᱟ ᱚᱠᱚᱭ ᱴᱷᱮᱡ ᱵᱮᱱ ᱫᱚᱦᱚ ᱦᱚᱴᱚ ᱵᱤᱱᱟᱹᱧ, ᱯᱚᱭᱥᱟ ᱟᱹᱜᱩᱭ? ᱰᱟᱵᱞᱩ ᱜᱮ ᱮᱢᱟ᱾ ᱪᱮᱫ ᱯᱚᱭᱥᱟᱢ ᱟᱹᱜᱩᱭᱟ? ᱩᱱᱤ ᱫᱤᱠᱩᱣᱟᱜ᱾ ᱩᱱᱤ ᱴᱷᱮᱡ ᱮᱢ ᱫᱚᱦᱚᱭ ᱢᱮ᱾ ᱩᱱᱤ ᱜᱮᱧ ᱮᱢᱟᱭᱟ ᱵᱟᱝ? ᱦᱮᱸ᱾ ᱟᱢᱤᱡ ᱦᱚᱲ ᱧᱟᱢᱮᱭᱟᱭ ᱦᱟᱸᱜ, ᱡᱟᱦᱟᱸᱭᱴᱟᱜ᱾ ᱵᱟᱠᱷᱟᱡ ᱤᱧ ᱯᱷᱳᱱᱟᱭ ᱠᱟᱱᱟ ᱦᱟᱸᱜ, ᱵᱟᱭ ᱧᱟᱢ ᱫᱟᱲᱮᱭᱟᱭ ᱠᱷᱟᱡ᱾ ᱦᱮᱸ᱾ ᱯᱷᱳᱱ ᱠᱚ ᱦᱩᱭᱩᱜᱼᱟ᱾ ᱯᱩᱱ ᱦᱚᱲ ᱠᱷᱟᱡ ᱫᱚ ᱥᱚᱢᱟᱱ ᱥᱚᱢᱟᱱ᱾ ᱦᱚᱲ ᱡᱚᱲᱟ ᱡᱚᱲᱟ᱾ ᱢᱟᱡᱟ ᱜᱮ᱾ ᱡᱟᱣᱨᱟ ᱦᱚᱸ ᱢᱟᱡᱟ ᱜᱮ᱾ 3 ᱫᱤᱱᱤᱧ ᱛᱟᱦᱮᱱᱟ ᱟᱨᱤᱧ ᱯᱷᱳᱱ ᱟᱵᱮᱱᱟ ᱦᱟᱸᱜ᱾ ᱟᱢᱟᱜ ᱱᱚᱢᱵᱚᱨ ᱦᱟᱸᱜ ᱤᱧ 3 ᱫᱤᱱᱮᱢ ᱛᱟᱦᱮᱱᱟ᱾ ᱪᱟᱥ ᱪᱟᱞᱟᱣ ᱢᱮ ᱛᱟᱦᱞᱮ᱾ ᱪᱟᱥ ᱪᱟᱞᱟᱣ ᱢᱮ᱾ ᱟᱵᱟᱨ ᱥᱚᱸᱜᱮ ᱢᱮ ᱛᱟᱦᱞᱮ᱾ ᱟᱨᱦᱚᱸ ᱞᱮ ᱧᱟᱢ ᱠᱚᱣᱟ ᱦᱚᱲ᱾ ᱵᱟᱲᱟᱭ? ᱵᱟᱞᱮ ᱠᱷᱟᱹᱴᱩᱣᱟᱹ ᱫᱟᱲᱮᱭᱟᱜ ᱠᱟᱱᱟ᱾ ᱠᱷᱟᱹᱴᱩᱣᱟᱹ ᱜᱮ ᱵᱟᱞᱮ ᱠᱷᱟᱹᱴᱩᱣᱟᱹ ᱫᱟᱲᱮᱭᱟᱜ ᱠᱟᱱᱟ ᱭᱟ᱾ ᱠᱚᱨᱮᱭᱟ ᱪᱮᱫ ᱠᱚ ᱮᱢᱟᱜ ᱢᱮᱭᱟ? ᱥᱩᱨᱮᱴ, ᱪᱮᱫ ᱮᱢ ᱭᱟ? ᱞᱟᱹᱰᱩ ᱵᱟᱠᱚ ᱮᱢᱟᱜ ᱢᱮᱭᱟ? ᱵᱟᱝ, ᱱᱤᱛ ᱨᱮᱫᱚ ᱛᱷᱚᱲᱟ ᱜᱮ ᱞᱟᱹᱰᱩ ᱠᱚ ᱟᱹᱜᱩᱭᱟ᱾ ᱫᱷᱤᱱᱟᱹᱱ ᱠᱚ ᱟᱹᱜᱩᱭᱟ ᱦᱟᱸᱜ, ᱫᱷᱤᱱᱟᱹᱱ᱾ ᱫᱷᱤᱱᱟᱹᱱ ᱠᱚ ᱟᱹᱜᱩᱭᱟ, ᱫᱷᱤᱱᱟᱹᱱ᱾ ᱩᱱᱤ ᱦᱤᱡᱩᱜ ᱠᱟᱱ ᱛᱟᱞᱮᱭᱟ ᱴᱟᱢᱟᱠ ᱰᱩᱵᱩᱡ, ᱴᱷᱤᱠᱟᱹᱫᱟᱨ ᱛᱟᱞᱮ, ᱴᱷᱤᱠᱟᱹᱫᱟᱨ ᱛᱟᱞᱮ᱾ ᱦᱮᱸ, ᱯᱚᱭᱥᱟ ᱠᱚ ᱮᱢᱟᱣᱟᱫᱮᱭᱟ ᱥᱮ ᱵᱟᱠᱚ ᱮᱢᱟ ᱠᱟᱣᱫᱮᱭᱟ ᱦᱟᱸᱜ᱾ ᱛᱟᱨᱟᱜ ᱛᱟᱨᱟᱜ ᱦᱤᱡᱩᱜᱚᱜ ᱠᱟᱱᱟ᱾ ᱛᱟᱨᱟᱜ ᱛᱟᱨᱟᱜ ᱦᱤᱡᱩᱜ ᱠᱟᱱᱟᱭ᱾ ᱦᱟᱴ ᱵᱟᱴᱮ ᱛᱟᱲᱟᱢ ᱟᱹᱜᱩᱭᱮᱫᱟᱭ᱾ ᱦᱳᱭ᱾ ᱪᱮᱫ ᱠᱚ ᱮᱢᱟᱜ ᱢᱮᱭᱟ? ᱪᱮᱫ ᱦᱚᱸ ᱵᱟᱝ? ᱢᱟᱭᱟ, ᱚᱱᱠᱟ ᱜᱮ ᱭᱟ᱾ ᱱᱚᱜᱼᱚᱭ ᱥᱟᱵ ᱞᱮ, ᱥᱟᱵ ᱞᱮ, ᱞᱟᱦᱟ ᱥᱟᱵ ᱞᱮ᱾ ᱤᱧ ᱥᱟᱢᱟᱝ ᱠᱚᱨᱮᱧ ᱡᱚᱢ᱾ ᱟᱢ ᱦᱚᱸᱢ ᱡᱚᱢᱮ? ᱦᱮᱡ ᱡᱚᱢ ᱢᱮ᱾ ᱵᱟᱞᱮ ᱥᱚᱸᱜᱮ ᱢᱮᱭᱟ᱾ ᱛᱤᱦᱤᱧ ᱫᱚᱞᱮ ᱥᱚᱠᱟᱞ ᱠᱟᱱᱟ᱾ ᱵᱟᱞᱮ ᱥᱚᱸᱜᱮ ᱢᱮᱭᱟ ᱭᱟ᱾ ᱮᱠᱫᱚᱢ᱾ ᱢᱩᱥᱞᱤᱢᱟᱜ ᱫᱚ ᱵᱟᱝ ᱠᱟᱱᱟ᱾ ᱦᱟᱹᱱᱤ ᱤᱭᱟᱹᱣᱟᱜ ᱵᱟᱹᱫᱤᱨᱟᱜ᱾ ᱵᱟᱹᱫᱤᱨᱟᱜ ᱠᱟᱱᱟ ᱚᱱᱟ ᱫᱚ᱾ ᱚᱱᱮ ᱦᱟᱸᱰᱮ ᱦᱩᱲᱩ ᱜᱮᱫ ᱠᱟᱱᱟ᱾ ᱛᱚᱞ ᱦᱚᱪᱚ ᱠᱟᱫᱟ ᱛᱟᱦᱮᱸ᱾ ᱛᱚᱞ ᱠᱟᱫᱟ ᱛᱟᱦᱮᱸ, ᱢᱮᱛᱟᱣᱟᱜ ᱯᱮ ᱛᱟᱦᱮᱸ᱾ ᱦᱮᱸ᱾ ᱛᱚᱞ ᱠᱟᱫᱟ ᱞᱮ᱾ ᱟᱹᱰᱤ ᱥᱚᱠᱟᱞ ᱨᱮᱧ ᱩᱛᱩ ᱮᱫ ᱠᱟᱱ᱾ ᱛᱤᱱᱟᱹᱜ ᱵᱟᱡᱟᱣ ᱱᱟ? ᱦᱮᱸ? ᱛᱤᱱᱟᱹᱜ ᱵᱟᱡᱟᱣ ᱱᱟ ᱭᱟ? 11:40 ᱭᱟ᱾ 12ᱴᱟ᱾ 12ᱴᱟ᱾ 12ᱴᱟ ᱜᱮ ᱦᱩᱲᱩ ᱜᱮᱫ ᱜᱮᱫ᱾ ᱟᱫᱷᱟ ᱵᱮᱞᱟ ᱫᱤᱱ ᱵᱚᱱ ᱠᱟᱹᱢᱤ ᱠᱮᱫᱟ᱾ ᱦᱩᱲᱩ ᱜᱮᱫ ᱵᱟᱞᱟ 400, ᱟᱨ ᱱᱤᱛᱚᱜ ᱧᱮᱞ ᱢᱮ᱾ 500 600 ᱠᱟᱛᱮ ᱦᱩᱭᱮᱱ ᱛᱟᱞᱮᱭᱟ᱾ ᱛᱟᱦᱚᱞᱮ ᱦᱩᱲᱩ ᱛᱚᱞ ᱞᱮᱠᱟ ᱫᱚ ᱯᱷᱟᱭᱫᱟ ᱦᱮᱱᱟᱜᱼᱟ᱾ ᱫᱟᱲᱮᱭᱟᱜ ᱠᱷᱟᱡ ᱫᱚ᱾ ᱪᱮᱫ ᱵᱟᱦᱟ ᱠᱟᱱᱟ ᱭᱟ? ᱡᱟᱹᱱᱩᱢ ᱵᱟᱦᱟ᱾ ᱡᱟᱹᱱᱩᱢ ᱵᱟᱦᱟ? ᱟᱨᱮ ᱵᱟᱯ ᱨᱮ, ᱡᱟᱹᱱᱩᱢ ᱵᱟᱦᱟ ᱥᱮ ᱥᱩᱱᱩᱢ ᱵᱟᱦᱟ? ᱡᱟᱹᱱᱩᱢ ᱵᱟᱦᱟ ᱠᱟᱱᱟ? ᱫᱮᱞᱟ᱾ ᱡᱟᱹᱱᱩᱢ ᱵᱟᱦᱟ ᱭᱟ᱾ ᱡᱟᱹᱱᱩᱢ ᱵᱟᱦᱟ᱾ 450 ᱴᱟᱠᱟ ᱠᱚᱵᱩᱛᱚᱨ ᱡᱳᱲᱟ᱾ कबूतर किनने के लिए 450 कम कम नहीं देवे। 450 ᱠᱚᱢ᱾ ᱡᱟᱦᱟᱸ ᱠᱚᱢ ᱵᱟᱭ ᱦᱟᱛᱟᱣᱟ ᱩᱱᱤ, ᱚᱱᱠᱟᱱᱤᱡ ᱠᱟᱱᱟ᱾ ᱚᱣᱟ ᱛᱮᱦᱚᱞᱮ ᱨᱮᱴᱮ ᱵᱮᱥᱤ᱾ ᱠᱚᱵᱩᱛᱚᱨ ᱫᱟᱢ ᱦᱩᱭᱮᱱᱟ᱾ ᱠᱚᱵᱩᱛᱚᱨ ᱫᱟᱢ ᱦᱩᱭᱮᱱᱟ᱾ 650᱾ ᱦᱤᱞᱟ ᱠᱚᱵᱩᱛᱚᱨ ᱫᱟᱢ ᱦᱩᱭᱮᱱᱟ᱾ ᱦᱟᱛᱟᱣ ᱠᱷᱟᱡ ᱦᱟᱛᱟᱣ ᱢᱮ, ᱵᱟᱢ ᱦᱟᱛᱟᱣ ᱠᱷᱟᱡ ᱚᱲᱟᱜ ᱪᱟᱞᱟᱜ ᱢᱮ᱾ ᱚᱱᱠᱟᱱᱤᱡ ᱠᱟᱱᱟ᱾ ᱫᱟᱢ ᱦᱩᱭᱮᱱᱟ᱾ 11 ᱵᱟᱡᱮ ᱨᱮᱜᱮ ᱫᱟᱢ ᱦᱩᱭᱮᱱᱟ᱾ ᱠᱟᱢᱟᱣ ᱠᱮᱫᱟ᱾ 200 ᱴᱟᱠᱟ ᱵᱟᱹᱪᱤ᱾ ᱟᱫᱷᱟ ᱵᱮᱞᱟ ᱫᱤᱱ᱾ 11 ᱵᱟᱡᱮ᱾ 200 ᱵᱟᱹᱪᱤ᱾ ᱦᱮᱸ᱾ 50 ᱴᱟᱠᱟ ᱫᱤᱭᱮ᱾ ᱫᱩᱭᱡᱚᱱ᱾ ᱫᱮ, ᱠᱷᱩᱫᱨᱟ ᱫᱮ, 100 ᱴᱟᱠᱟ ᱫᱮ᱾ 400 ᱫᱮ᱾ ᱟᱨ 50 ᱴᱟᱠᱟ, 50 ᱴᱟᱠᱟ ᱯᱟᱵᱚ ᱨᱮ᱾ ᱮ, ᱞᱟᱹᱰᱩ ᱞᱟ ᱨᱮ᱾ ᱞᱟᱹᱰᱩ ᱞᱟ ᱞᱮᱵᱮᱱ ᱱᱤ? ᱦᱮᱸ, ᱵᱤᱥᱠᱩᱴ ᱞᱟ ᱞᱮᱵᱮᱱ ᱱᱤ? ᱵᱟᱱᱟᱣᱟ ᱦᱚᱵᱮ᱾ ᱜᱚᱱ ᱞᱟ ᱞᱮᱵᱮ ᱦᱤᱞᱮ᱾ ᱦᱮᱸ? ᱦᱮᱸ᱾ ᱞᱟᱢᱵᱩᱴᱤ᱾ ᱞᱟᱢᱵᱩᱴᱤ ᱯᱟᱱᱰᱮᱞ᱾ ᱟᱫᱷᱟ ᱦᱚᱸ ᱵᱟᱠᱚ ᱛᱚᱞ ᱠᱟᱜ ᱛᱟᱞᱮᱭᱟ᱾ ᱜᱚᱲ ᱠᱟᱛᱮ ᱠᱚ᱾ ᱮ, ᱵᱤᱥᱠᱩᱴ ᱭᱟ! ᱵᱤᱥᱠᱩᱴ᱾ ᱤᱧ ᱚᱠᱟᱛᱮᱧ ᱪᱟᱞᱟᱜᱼᱟ ᱚᱸᱰᱮ? ᱛᱚᱞ᱾ ᱚᱠᱟᱨᱮ? ᱟᱢ ᱫᱚ ᱞᱟᱦᱟ ᱨᱮ ᱡᱚᱢ ᱢᱮ᱾ ᱤᱫᱤ, ᱤᱫᱤ ᱜᱮ ᱠᱟᱢ ᱠᱚ᱾ ᱜᱟᱯᱟ ᱫᱷᱟᱨ ᱜᱮ ᱠᱟᱹᱢᱤ ᱦᱚᱪᱚ ᱠᱤᱫᱤᱧᱟ ᱟᱨ ᱵᱤᱥᱠᱩᱴ ᱭᱟ᱾ ᱟᱹᱰᱤ ᱜᱮ ᱛᱟᱦᱮᱱᱟ᱾ 50 ᱴᱟᱠᱟ ᱞᱟᱹᱜᱤᱫ ᱧᱟᱢᱚᱜᱼᱟ, ᱦᱮᱸ? ᱦᱮᱞᱳ ᱜᱟᱛᱮ ᱠᱚ, ᱥᱟᱹᱜᱩᱱ ᱥᱮᱛᱟᱜ ᱛᱤᱠᱤᱱ ᱡᱚᱦᱟᱨ᱾ ᱟᱨ ᱯᱮ ᱧᱮᱞ ᱫᱟᱲᱮᱭᱟᱞᱮ ᱠᱟᱱᱟ ᱪᱮᱫ ᱞᱮᱠᱟ ᱞᱮ ᱠᱟᱹᱢᱤᱭᱮᱫᱟ᱾ ᱱᱩᱭ ᱟᱞᱮ ᱨᱮᱱ ᱵᱮᱴᱟᱭ ᱵᱟᱭ ᱠᱟᱹᱢᱤᱭᱮᱫᱟ ᱦᱩᱲᱩ ᱛᱚᱞ, ᱩᱱᱤ ᱧᱮᱞ ᱫᱟᱲᱮᱭᱟᱭ ᱠᱟᱱᱟ ᱯᱮ ᱪᱮᱫ ᱞᱮᱠᱟᱭ ᱠᱟᱹᱢᱤᱭᱮᱫᱟ᱾ ᱮᱭ ᱪᱩᱯ᱾ ᱵᱟᱹᱵᱩ ᱛᱤ ᱛᱮᱫ ᱠᱟᱱᱟ, ᱤᱧ ᱦᱚᱧ ᱛᱚᱞᱮᱫ ᱠᱟᱱ ᱛᱟᱦᱮᱱᱟ ᱵᱚᱞᱮ᱾ ᱵᱟᱹᱵᱩ, ᱦᱮᱸ, ᱦᱳᱭ, ᱛᱟᱦᱚᱞᱮ ᱚᱱᱟ ᱠᱚ ᱡᱟᱣᱨᱟᱭ ᱵᱮᱱ ᱛᱚ᱾ ᱪᱮᱫ ᱞᱮᱠᱟᱭ ᱛᱚᱞᱟ ᱧᱮᱞᱮᱭᱟ ᱵᱚᱱ᱾ ᱚᱱᱠᱟ ᱠᱚ ᱛᱚᱞ ᱫᱟ ᱟᱞᱮ ᱥᱮᱫ, ᱩᱱᱠᱩ ᱫᱚᱠᱚ ᱜᱮᱫ ᱫᱟ᱾ ᱱᱚᱛᱮ ᱥᱟᱢᱴᱟᱣ ᱛᱮᱜᱮ ᱦᱚᱲ ᱢᱮᱱᱟᱜ ᱠᱚᱣᱟ, ᱱᱚᱛᱮ ᱜᱮᱫ ᱛᱮᱜᱮ ᱦᱚᱲ ᱢᱮᱱᱟᱜ ᱠᱚᱣᱟ᱾ ᱧᱮᱞ ᱫᱟᱲᱮᱭᱟᱠᱚ ᱠᱟᱱᱟ ᱯᱮ ᱚᱠᱟ ᱞᱮᱠᱟ ᱮᱴᱟᱜ ᱵᱟᱭ ᱯᱩᱨᱛᱤ ᱛᱚᱞ ᱫᱟᱲᱮᱭᱟᱜ ᱠᱟᱱᱟ᱾ ᱚᱱᱠᱟ ᱯᱩᱨᱛᱤ ᱛᱚᱞ ᱫᱟ᱾ ᱟᱨ ᱟᱹᱞᱤᱧ ᱫᱚ ᱚᱸᱰᱮ ᱞᱤᱧ ᱫᱩᱲᱩᱵ ᱵᱟᱲᱟ ᱟᱠᱟᱱᱟ, ᱵᱟᱹᱵᱩ ᱛᱟᱹᱞᱤᱧ᱾ ᱵᱟᱹᱵᱩ, ᱪᱮᱫ ᱪᱤᱠᱟᱹᱭ ᱫᱟᱢ ᱛᱮ? ᱠᱚᱭᱚᱜᱮᱢ ᱵᱟᱹᱵᱩ᱾ ᱦᱳᱭ, ᱵᱟᱹᱵᱩ ᱪᱮᱫ ᱮ ᱪᱤᱠᱟᱹ ᱵᱟᱲᱟᱭᱮᱫ ᱛᱟᱞᱮᱭᱟ? ᱚᱱᱠᱟ ᱞᱮ ᱫᱩᱲᱩᱵ ᱵᱟᱲᱟ ᱠᱟᱱᱟᱞᱤᱧ ᱟᱹᱞᱤᱧ ᱫᱚ᱾ ᱤᱧ ᱦᱚᱧ ᱛᱚᱞᱮᱫ ᱛᱟᱦᱮᱱᱟ, ᱟᱫᱚ ᱵᱟᱹᱵᱩᱭ ᱦᱮᱡ ᱮᱱᱟ, ᱦᱟᱱᱮ ᱛᱟᱞᱮ ᱚᱲᱟᱜ ᱛᱟᱞᱮ ᱦᱟᱱᱮ ᱚᱲᱟᱜ ᱥᱩᱨ ᱨᱮᱜᱮ᱾ ᱟᱫᱚ ᱤᱧ ᱦᱚᱧ ᱦᱮᱡ ᱠᱟᱱ ᱛᱟᱵᱚᱱᱟ, ᱛᱚᱞ ᱫᱟᱹᱧ ᱤᱧ ᱦᱚᱸ᱾ ᱟᱫᱚ ᱵᱮᱴᱟᱭ ᱦᱮᱡ ᱮᱱ ᱠᱷᱟᱱ ᱫᱚ ᱵᱟᱹᱧ ᱛᱚᱞ ᱫᱟ ᱤᱧ ᱫᱚ᱾ ᱴᱷᱤᱠ ᱜᱮᱭᱟ, ᱛᱟᱦᱚᱞᱮ ᱛᱮᱦᱮᱧᱟᱜ ᱵᱞᱚᱜ ᱫᱚ ᱱᱚᱸᱰᱮ ᱜᱤᱧ ᱮᱸᱰᱮᱫ ᱛᱟᱵᱚᱱᱟ᱾ ᱢᱟ ᱛᱟᱦᱚᱞᱮ ᱥᱟᱱᱟᱢ ᱠᱚᱜᱮ ᱡᱚᱦᱟᱨ ᱟᱨ ᱵᱟᱭ ᱵᱟᱭ᱾